ᱯᱮᱲᱟ ᱵᱩᱰᱷᱤ, ᱚᱠᱟ ᱥᱮᱱ ᱵᱤᱱ ᱦᱮᱡ ᱞᱮᱱᱛᱮ? ᱵᱟᱢ ᱧᱮᱧᱮᱞ ᱠᱟᱱᱟ? ᱧᱮᱞ ᱢᱟᱧ ᱧᱮᱧᱮᱞ ᱠᱟᱱ ᱜᱮ᱾ ᱡᱮ ᱞᱟᱹᱭ ᱫᱟᱜ ᱤᱧ ᱤᱫᱤᱭᱮᱫ ᱫᱚ᱾ ᱚ, ᱫᱟᱜ ᱮᱢ ᱤᱫᱤᱭᱮᱫᱼᱟ ᱵᱟ? ᱟᱯᱮ ᱫᱚ ᱱᱚᱰᱮ ᱠᱷᱚᱡ ᱜᱮᱯᱮ ᱤᱫᱤᱭ ᱛᱮ? ᱦᱳᱭ, ᱟᱫᱚ ᱪᱮᱫ ᱪᱮᱠᱟᱭᱟᱢ? ᱟᱫᱚ ᱤᱧ ᱫᱚ ᱵᱟᱹᱧ ᱵᱟᱲᱟᱭᱟ ᱥᱮ, ᱤᱧ ᱫᱚ ᱱᱚᱛᱮᱱᱤᱡ ᱫᱚ ᱵᱟᱝ ᱠᱟᱹᱱᱟᱹᱧ᱾ ᱟᱫᱚ? ᱤᱧ ᱫᱚ ᱯᱷᱳᱴᱳᱜᱨᱟᱯᱷᱟᱨ ᱠᱟᱹᱱᱟᱹᱧ, ᱯᱷᱳᱴᱳ ᱩᱴᱷᱟᱹᱣ ᱤᱧ ᱦᱮᱡ ᱞᱮᱱᱟ᱾ ᱱᱚᱣᱟ ᱢᱤᱫᱴᱮᱱ, ᱱᱚᱣᱟ ᱞᱳᱠᱮᱥᱚᱱ ᱴᱟ ᱟᱹᱰᱤ ᱵᱮᱥᱤᱧ ᱵᱩᱡᱷᱟᱹᱣ ᱠᱮᱜᱼᱟ ᱥᱮ, ᱟᱫᱚ ᱚᱱᱟ ᱵᱟᱡᱟᱨ ᱥᱮᱱ ᱠᱷᱚᱱᱤᱧ ᱦᱮᱡ ᱞᱮᱱᱟ, ᱵᱩᱡᱷᱟᱹᱣ ᱥᱮ, ᱵᱟᱹᱨᱯᱟᱫᱟ ᱵᱟᱡᱟᱨ ᱥᱮᱱ ᱠᱷᱚᱱ᱾ ᱟᱫᱚ ᱨᱚᱯᱚᱲ ᱧᱚᱜ ᱠᱚᱜᱼᱟ ᱞᱤᱧ, ᱨᱚᱯᱚᱲ ᱟᱵᱤᱱ? ᱪᱮᱫ ᱵᱤᱱ ᱨᱚᱯᱚᱲᱟ ᱱᱚᱰᱮ? ᱛᱟᱞᱟ ᱴᱟᱺᱰᱤ ᱨᱮᱵᱤᱱ ᱦᱚᱨᱚᱵᱚᱨᱚᱧ ᱠᱟᱱᱟ᱾ ᱢᱤᱫ ᱰᱚᱸᱰᱮᱠ, ᱢᱤᱫ ᱰᱚᱸᱰᱮᱠ᱾ ᱪᱮᱫ ᱠᱟᱛᱷᱟ? ᱞᱟᱹᱭ ᱵᱤᱱ ᱞᱚᱜᱚᱱ᱾ ᱪᱮᱫ ᱠᱟᱛᱷᱟ? ᱠᱟᱛᱷᱟ ᱫᱚ ᱪᱮᱫ ᱦᱚᱸ ᱵᱟᱝᱟ᱾ ᱟᱫᱚ ᱱᱤᱱᱟᱹᱜ ᱠᱟᱛᱷᱟ ᱵᱟᱰᱟᱭ ᱥᱟᱱᱟᱧ ᱠᱟᱱ ᱛᱟᱦᱮᱸᱜᱼᱟ, ᱧᱩᱛᱩᱢ ᱥᱟᱞᱟᱜ ᱛᱮ ᱯᱟᱹᱨᱤᱥ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱪᱮᱫᱟᱜ? ᱟᱫᱚ ᱚᱠᱚᱭᱟ, ᱚᱠᱚᱭᱟ ᱱᱚᱰᱮ? ᱦᱮᱸ? ᱚᱠᱚᱭᱟ ᱱᱚᱰᱮ? ᱚᱠᱚᱭᱟ ᱱᱚᱣᱟ ᱫᱟᱜ ᱞᱩ ᱜᱷᱟᱴ ᱨᱮ ᱚᱠᱚᱭᱟ ᱱᱚᱰᱮ ᱯᱮ ᱦᱚᱨᱚᱵᱚᱨᱚᱜ ᱠᱟᱱᱟ, ᱦᱮᱸ? ᱪᱮᱫ ᱱᱚᱰᱮ ᱯᱮ ᱠᱮᱱᱮ ᱠᱚᱛᱮ ᱠᱟᱱᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱤᱴᱤ ᱜᱤᱫᱽᱨᱟᱹ ᱱᱩᱭᱮᱢ ᱪᱤᱱᱦᱟᱹᱣ ᱠᱟᱫᱮᱭᱟ? ᱚᱠᱚᱭ ᱠᱟᱱᱟᱭ? ᱵᱟᱝ, ᱱᱩᱭ ᱫᱚ ᱵᱟᱹᱧ ᱪᱤᱱᱦᱟᱹᱣ ᱠᱟᱫᱮᱭᱟ, ᱱᱚᱰᱮ ᱤᱧ ᱦᱚᱨᱚᱵᱚᱨᱚᱧ ᱠᱟᱱᱟ᱾ ᱦᱚᱨᱚᱵᱚᱨᱚᱧ ᱢᱮᱭᱟ? ᱦᱳᱭ᱾ ᱢᱟᱱᱮ ᱮᱠᱞᱟ ᱱᱚᱰᱮ ᱫᱟᱜ ᱞᱩ ᱜᱷᱟᱴ ᱨᱮ ᱦᱮᱡ ᱧᱟᱢ ᱠᱟᱛᱮ, ᱢᱟᱱᱮ ᱪᱮᱫ ᱮᱢ ᱪᱟᱹᱞᱩ ᱠᱟᱜᱼᱟ? ᱵᱟᱝᱟ, ᱵᱟᱝᱟ, ᱤᱧ ᱫᱚ ᱠᱷᱟᱹᱞᱤ ᱧᱩᱛᱩᱢ ᱛᱮ ᱤᱧ ᱠᱩᱞᱤ᱾ ᱧᱩᱛᱩᱢᱮ ᱠᱩᱞᱤ ᱠᱮᱫ ᱢᱮᱭᱟ ᱥᱮ ᱟᱢ ᱚᱨ ᱵᱟᱲᱟᱭᱮᱫ ᱢᱮ ᱛᱟᱦᱮᱱ ᱞᱟᱹᱭ ᱢᱮᱥᱮ? ᱵᱟᱝᱟ, ᱚᱨ ᱵᱟᱲᱟᱧ ᱠᱟᱱ ᱛᱟᱦᱮᱱᱟ᱾ ᱢᱟᱱᱮ ᱮᱠᱞᱟ ᱨᱮ ᱟᱢ ᱦᱮᱡ ᱠᱟᱛᱮ ᱱᱚᱰᱮ ᱤᱡᱽᱡᱚᱛ ᱮᱢ ᱦᱟᱛᱟᱣᱮᱜᱼᱟ, ᱦᱮᱸ? ᱥᱟᱲᱟ ᱵᱟᱡᱟᱨ ᱥᱮᱛᱟ, ᱱᱚᱰᱮ ᱟᱹᱛᱩ ᱫᱤᱥᱚᱢ ᱨᱮ ᱱᱚᱰᱮ ᱠᱟᱞᱚᱴ ᱥᱮᱱᱮᱢ ᱯᱟᱞᱟᱣᱮᱫ ᱫᱚ ᱵᱟᱝ, ᱦᱮᱸ? ᱵᱟᱹᱭ ᱵᱟᱹᱭ ᱨᱚᱲ ᱵᱤᱱ᱾ ᱪᱮᱫ ᱵᱟᱹᱭ ᱵᱟᱹᱭ? ᱪᱮᱫ ᱵᱟᱹᱭ ᱵᱟᱹᱭ? ᱦᱚᱠᱮᱢ ᱵᱷᱩᱞ ᱠᱮᱭᱟ, ᱱᱚᱰᱮᱧ ᱦᱮᱡ ᱧᱟᱢ ᱠᱮᱫ ᱢᱮᱭᱟ, ᱱᱤᱛᱚᱜ ᱞᱟᱡᱟᱣ ᱠᱟᱱᱟᱢ, ᱵᱚᱛᱚᱨᱚᱜ ᱠᱟᱱᱟᱢ ᱵᱟᱝ? ᱱᱤᱛ ᱜᱮ ᱦᱚᱦᱚ ᱟᱹᱜᱩ ᱠᱚ᱾ ᱦᱟᱯᱮ, ᱦᱟᱯᱮ, ᱦᱟᱯᱮ᱾ ᱟᱹᱛᱩ ᱦᱚᱲ ᱜᱮᱛᱚᱧ ᱦᱚᱦᱚ ᱟᱠᱚ ᱠᱟᱱᱟ᱾ ᱟᱹᱛᱩ ᱦᱚᱲ᱾ ᱦᱟᱯᱮ ᱵᱤᱴᱤ, ᱟᱢ ᱛᱟᱦᱮᱸ ᱦᱚᱪᱚᱜ ᱢᱮ, ᱤᱧ ᱟᱹᱛᱩ ᱦᱚᱲᱤᱧ ᱟᱸᱡᱚᱢ ᱵᱤᱱ, ᱟᱸᱡᱚᱢ ᱵᱤᱱ᱾ ᱪᱮᱫ ᱤᱧ ᱟᱸᱡᱚᱢᱟ? ᱟᱹᱵᱤᱱ ᱡᱩᱫᱤ ᱵᱤᱱ ᱞᱟᱹᱭᱟ, ᱦᱮᱸ, ᱡᱩᱫᱤ ᱵᱤᱱ ᱞᱟᱹᱭᱟ, ᱵᱚᱨᱚᱝ ᱟᱹᱵᱤᱱ 50-100 ᱴᱟᱠᱟᱧ ᱮᱢᱟ ᱵᱤᱱᱟ᱾ 50-100 ᱫᱚ ᱵᱟᱝᱟ, 500,000 ᱮᱢᱚᱜ ᱢᱮ᱾ 50-100 ᱴᱟᱠᱟ ᱫᱚ ᱵᱟᱝᱟ᱾ ᱟᱨ ᱵᱟᱝᱠᱷᱟᱱ ᱡᱩᱫᱤ ᱵᱟᱢ ᱮᱢᱚᱜᱼᱟ, ᱠᱷᱚᱵᱚᱨᱫᱟᱨᱤᱧ ᱞᱟᱹᱭᱟᱢ ᱠᱟᱱᱟ, ᱥᱟᱯᱷᱟ ᱥᱟᱹᱯᱷᱤᱧ ᱞᱟᱹᱭᱟᱢ ᱠᱟᱱᱟ, ᱱᱤᱛ ᱜᱮ ᱟᱹᱛᱩ ᱦᱚᱲᱤᱧ ᱦᱮᱡ ᱦᱚᱦᱚ ᱟᱹᱜᱩ ᱠᱟᱛᱮ ᱟᱢ ᱫᱚᱠᱚ ᱫᱟᱞ ᱜᱚᱡ ᱠᱟᱛᱮ ᱱᱚᱜᱼᱚ ᱱᱚᱣᱟ ᱫᱟᱜ ᱨᱮᱠᱚ ᱪᱟᱯᱟᱫ ᱠᱷᱟᱸᱡᱞᱮ ᱠᱟᱢᱟ᱾ ᱵᱟᱝᱟ, ᱵᱟᱝᱟ, ᱯᱩᱭᱥᱟᱹ᱾ ᱱᱚᱣᱟ ᱪᱮᱫ ᱠᱟᱱ ᱛᱟᱢᱟ? ᱠᱮᱢᱨᱟ, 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 ᱫᱮᱥᱮ᱾ ᱱᱚᱣᱟ ᱥᱟᱵ ᱢᱮ, ᱥᱟᱵ ᱢᱮ, ᱥᱟᱵ ᱢᱮ᱾ ᱱᱚᱣᱟ ᱛᱤᱱᱟᱹᱜ ᱫᱟᱢᱚᱜᱼᱟ? ᱱᱚᱣᱟ ᱛᱤᱱᱟᱹᱜ ᱫᱟᱢᱚᱜᱼᱟ? ᱱᱚᱣᱟ ᱫᱟᱢᱚᱜ ᱜᱮᱭᱟ, 40-50 ᱦᱟᱡᱟᱨ ᱫᱟᱢᱚᱜᱼᱟ᱾ 40-50 ᱦᱟᱡᱟᱨ? ᱚᱠᱟ ᱵᱟᱭ ᱞᱟᱜᱟᱜ? ᱢᱟᱥᱮ ᱞᱟᱜᱟᱣ ᱢᱮ᱾ ᱚᱱᱟ ᱟᱫᱚ ᱵᱤᱱ ᱤᱫᱤᱭᱟ ᱥᱮ ᱪᱮᱫ? ᱤᱫᱤ ᱢᱟᱱᱮ? ᱡᱩᱫᱤ ᱵᱟᱢ ᱮᱢᱟ, ᱱᱤᱛ ᱜᱮ ᱟᱹᱛᱩ ᱦᱚᱲᱤᱧ ᱦᱚᱦᱚ ᱟᱠᱚᱣᱟ᱾ ᱟᱹᱛᱩ ᱦᱚᱲ ᱮᱠᱞᱟ ᱫᱚ ᱵᱟᱝᱟ, ᱱᱩᱭ ᱫᱚ ᱯᱩᱞᱤᱥ ᱠᱮᱥ ᱦᱚᱸ ᱦᱩᱭ ᱫᱟᱲᱮᱭᱟᱜᱼᱟ ᱱᱚᱝᱠᱟ ᱫᱚ᱾ ᱢᱟᱱᱮ ᱮᱠᱞᱟ ᱨᱮᱢ ᱧᱟᱢ ᱠᱮᱫᱟ ᱢᱤᱫᱴᱟᱝ ᱠᱩᱲᱤ ᱦᱚᱯᱚᱱ, ᱚᱱᱟ ᱢᱮᱱᱛᱮ ᱪᱮᱫ ᱚᱨ ᱛᱮᱭᱟᱜ ᱛᱮ ᱟᱡᱟᱜ ᱤᱡᱽᱡᱚᱛᱮᱢ ᱦᱟᱛᱟᱣᱟ? ᱟᱢ ᱫᱚ ᱵᱟᱹᱞᱤᱧ ᱟᱲᱟᱜ᱾ ᱪᱮᱫ ᱢᱮᱱᱟᱜᱼᱟ? ᱯᱩᱭᱥᱟᱹ ᱠᱚ ᱥᱮ ᱢᱳᱵᱟᱭᱤᱞ ᱠᱚ? ᱵᱟᱝᱟ, ᱵᱟᱝᱟ᱾ ᱢᱳᱵᱟᱭᱤᱞ, ᱢᱳᱵᱟᱭᱤᱞ, ᱢᱳᱵᱟᱭᱤᱞ᱾ ᱢᱳᱵᱟᱭᱤᱞ᱾ ᱱᱚᱣᱟ ᱢᱳᱵᱟᱭᱤᱞ ᱛᱤᱱᱟᱹᱜ ᱫᱟᱢᱟ? ᱢᱳᱵᱟᱭᱤᱞ ᱫᱟᱢ ᱜᱮᱭᱟ 20,000 ᱜᱟᱱ᱾ 20,000? ᱦᱮᱸ᱾ ᱟᱪᱪᱷᱟ, ᱚᱱᱟ ᱢᱳᱵᱟᱭᱤᱞ ᱤᱧ ᱤᱫᱤᱭᱟ᱾ ᱟᱨ ᱪᱮᱫ ᱢᱮᱱᱟᱜ ᱛᱟᱢᱟ? ᱟᱨ ᱪᱮᱫ ᱢᱮᱱᱟᱜ ᱛᱟᱢᱟ? ᱦᱚᱸ ᱵᱟᱹᱱᱩᱜᱼᱟ, ᱪᱮᱫ? ᱯᱚᱭᱥᱟ, ᱯᱚᱭᱥᱟ, ᱵᱟᱹᱱᱩᱜᱼᱟ᱾ ᱯᱚᱭᱥᱟ ᱮᱢᱟᱹᱧ ᱢᱮ, ᱯᱚᱭᱥᱟ᱾ ᱯᱚᱭᱥᱟ ᱵᱟᱹᱱᱩᱜᱼᱟ᱾ ᱯᱚᱭᱥᱟ, ᱵᱟᱹᱪᱩᱜ ᱯᱚᱭᱥᱟ᱾ ᱜᱮᱞᱮ, ᱥᱟᱵ ᱛᱟᱭ ᱢᱮ ᱜᱚᱴᱟ᱾ ᱱᱚ ᱵᱮᱜᱽ, ᱵᱮᱜᱽ, ᱱᱚ ᱵᱮᱜᱽ ᱨᱮ ᱪᱮᱫ ᱠᱚ ᱛᱟᱦᱮᱸ ᱠᱚᱜᱼᱟ? ᱥᱟᱥᱟᱝ ᱨᱤᱫ ᱫᱷᱤᱨᱤ ᱞᱮᱠᱟᱱᱟᱜ ᱱᱚᱣᱟ ᱢᱤᱫᱴᱟᱝ ᱪᱮᱫ ᱠᱟᱱ ᱪᱚᱝ ᱮᱱᱛᱮ? ᱪᱮᱫ ᱠᱟᱱᱟ ᱢᱟᱥᱮ? ᱚᱱᱟ ᱜᱮᱛᱚ, ᱱᱚᱣᱟ ᱠᱮᱢᱨᱟ ᱨᱮᱱᱟᱜ ᱜᱮ ᱯᱟᱞᱮᱱᱟ ᱟᱫᱚ, ᱦᱮᱸ? ᱱᱚᱰᱮ ᱠᱚ ᱞᱟᱜᱟᱣᱟ, ᱱᱚᱜᱼᱚ ᱱᱚᱰᱮ᱾ ᱱᱚᱰᱮ, ᱢᱟᱥᱮ, ᱟᱪᱪᱷᱟ, ᱱᱚᱣᱟ ᱠᱮᱢᱨᱟ ᱧᱮᱞ ᱢᱮᱥᱮ ᱛᱤᱱᱟᱹᱝ ᱢᱟᱨᱟᱝ ᱟᱜ ᱠᱟᱱᱟ᱾ ᱱᱚᱣᱟ 10,000 ᱜᱟᱱ ᱛᱮᱫᱚ ᱞᱟᱝ ᱟᱹᱠᱷᱨᱤᱧᱟ ᱱᱚᱣᱟ ᱫᱚ᱾ 10,000 ᱥᱮ? ᱦᱮᱸ᱾ ᱟᱨ ᱱᱚᱜᱼᱚᱭ ᱢᱳᱵᱟᱭᱤᱞ᱾ ᱱᱚᱣᱟ ᱢᱳᱵᱟᱭᱤᱞ ᱤᱱᱟᱹ 5-6 ᱦᱟᱡᱟᱨ ᱛᱮᱫᱚ ᱞᱟᱝ ᱟᱹᱠᱷᱨᱤᱧᱟ᱾ ᱟᱡ ᱮ ᱞᱟᱹᱭᱮᱫ ᱛᱟᱦᱮᱱ ᱯᱨᱟᱭ 20,000, ᱟᱞᱟᱝ 5-6 ᱦᱟᱡᱟᱨ ᱛᱮᱫᱚ ᱞᱟᱝ ᱟᱹᱠᱷᱨᱤᱧᱟ᱾ ᱡᱟᱦᱟᱱᱟᱜ ᱫᱚ ᱡᱟᱦᱟᱸ ᱠᱟᱱ ᱜᱮ, ᱵᱟᱨ ᱯᱮ ᱪᱟᱸᱫᱚ ᱡᱚᱢ ᱫᱚ ᱛᱟᱵᱚᱱ ᱦᱩᱭᱱᱟ, ᱡᱟ ᱦᱩᱭᱱᱟ᱾ ᱵᱮᱲᱮ ᱠᱩᱥᱤᱧ ᱵᱩᱡᱷᱟᱹᱣᱮᱫᱼᱟ ᱤᱧ ᱫᱚ᱾ ᱟᱨ ᱪᱮᱫ ᱵᱤᱱ ᱪᱤᱠᱟᱹᱭᱮᱫᱼᱟ? ᱦᱮᱸ? ᱦᱮᱸ? ᱟᱨ ᱪᱮᱫ ᱵᱤᱱ ᱪᱤᱠᱟᱹᱭᱮᱫᱼᱟ? ᱪᱮᱫ ᱞᱤᱧ ᱪᱤᱠᱟᱹᱭᱮᱫᱼᱟ? ᱱᱚᱣᱟ ᱡᱤᱱᱤᱥ ᱚᱠᱟ ᱠᱷᱚᱱ ᱵᱤᱱ ᱟᱹᱜᱩ ᱠᱮᱜᱼᱟ? ᱧᱟᱢ ᱠᱮᱜᱼᱟ ᱞᱤᱧ᱾ ᱥᱮ ᱚᱠᱚᱭ ᱵᱤᱱ ᱨᱮᱡ ᱟᱠᱟᱫᱮᱭᱟ? ᱵᱟᱝ᱾ ᱵᱟᱝ, ᱨᱮᱡ ᱠᱚᱫᱚ ᱵᱟᱝ᱾ ᱛᱚᱵᱮ ᱚᱠᱟ ᱨᱮᱵᱤᱱ ᱧᱟᱢ ᱠᱮᱜᱼᱟ? ᱟᱢ ᱢᱟ ᱫᱟᱜ ᱞᱩᱢ ᱪᱟᱞᱟᱣ ᱞᱮᱱᱟ, ᱱᱚᱣᱟ ᱠᱚᱢᱟ ᱤᱫᱤ ᱠᱟᱛᱮ ᱢᱟ ᱵᱟᱢ ᱪᱟᱞᱟᱣ ᱞᱮᱱᱟ᱾ ᱦᱮᱸ, ᱦᱮᱸ, ᱫᱟᱫᱟᱭ ᱟᱹᱜᱩ ᱟᱠᱟᱫ ᱫᱚ᱾ ᱦᱳᱭ᱾ ᱟᱢ ᱵᱟᱹᱵᱩ ᱚᱠᱟᱨᱮᱢ ᱧᱟᱢ ᱠᱮᱜᱼᱟ, ᱱᱚᱣᱟ ᱞᱟᱹᱭᱟᱹᱧ ᱢᱮᱥᱮ᱾ ᱟᱢ ᱜᱮ ᱞᱟᱹᱭ ᱢᱮ, ᱚᱠᱟᱨᱮ ᱪᱚᱢ ᱧᱟᱢ ᱠᱮᱫ? ᱟᱹᱰᱤ ᱪᱮᱦᱨᱟ, ᱟᱹᱰᱤ ᱪᱮᱦᱨᱟ ᱦᱚᱲ ᱵᱤᱱ ᱮᱲᱟᱭᱮᱫ ᱠᱚᱣᱟ ᱵᱟ? ᱦᱮᱸ? ᱟᱹᱰᱤ ᱵᱮᱥ ᱵᱤᱱ ᱠᱟᱹᱢᱤ ᱠᱟᱱᱟ ᱥᱮ? ᱱᱚᱣᱟ ᱠᱩᱢᱵᱽᱲᱩ ᱟᱹᱜᱩ ᱠᱟᱛᱮ ᱟᱹᱰᱤ ᱵᱮᱥ ᱵᱤᱱ ᱠᱟᱹᱢᱤ ᱠᱟᱱᱟ ᱵᱟ? ᱴᱟᱠᱟ ᱠᱚᱵᱤᱱ ᱮᱲᱟᱭᱮᱫ ᱠᱚ ᱫᱚ᱾ ᱟᱵᱚ ᱮᱠᱪᱩᱭᱮᱞᱤ ᱠᱩᱢᱵᱽᱲᱩ ᱠᱟᱛᱮᱱ ᱜᱮᱵᱚ ᱟᱹᱥᱩᱞᱚᱜ ᱠᱟᱱ ᱫᱚ᱾ ᱦᱳᱭ ᱯᱟᱨᱟ, ᱟᱢ ᱫᱚ ᱵᱟᱢ ᱴᱷᱤᱠᱟᱹᱭᱟ᱾ ᱟᱹᱞᱤᱧ ᱞᱤᱧ ᱠᱩᱢᱵᱽᱲᱩᱭᱟ ᱢᱮᱱᱛᱮ ᱟᱵᱚ ᱚᱲᱟᱜ ᱨᱮ ᱪᱩᱞᱦᱟᱹ ᱨᱮ ᱥᱮᱸᱜᱮᱞ ᱡᱩᱞᱩᱜ ᱠᱟᱱᱟ᱾ ᱞᱟᱡ ᱨᱮ ᱫᱟᱠᱟ ᱵᱚᱞᱚᱱ ᱠᱟᱱ ᱛᱟᱵᱚᱱᱟ᱾ ᱪᱮᱫ ᱮᱢ ᱞᱟᱹᱭ ᱠᱮᱫᱟ? ᱟᱹᱵᱤᱱ ᱫᱚᱵᱤᱱ ᱠᱩᱢᱵᱽᱲᱩ ᱠᱟᱛᱮ ᱵᱤᱱ ᱟᱹᱥᱩᱞᱚᱜ ᱠᱟᱱᱟ? ᱟᱫᱚ ᱵᱟᱢ ᱵᱟᱲᱟᱭᱟ ᱟᱵᱚ ᱫᱚ? ᱵᱟᱹᱧ ᱵᱟᱲᱟᱭᱟ᱾ ᱟᱢ ᱱᱚᱜᱼᱚᱭ ᱡᱮ ᱥᱟᱹᱲᱤᱢ ᱵᱟᱸᱫᱮ ᱟᱠᱟᱫ, ᱵᱟᱦᱟ ᱨᱮ ᱱᱚᱜᱼᱚᱭ ᱥᱟᱹᱲᱤ ᱞᱤᱧ ᱠᱤᱨᱤᱧ ᱟᱠᱟᱫ ᱢᱮ ᱫᱚ, ᱦᱮᱸ? ᱱᱚᱣᱟ ᱫᱚ ᱚᱠᱟ ᱯᱚᱭᱥᱟ ᱛᱮᱞᱤᱧ ᱠᱤᱨᱤᱧ ᱟᱠᱟᱫ ᱢᱮᱭᱟ, ᱢᱟᱥᱮ ᱞᱟᱹᱭ ᱢᱮ? ᱪᱮᱫ ᱵᱤᱱ ᱞᱟᱹᱭ ᱠᱮᱫᱟ? ᱱᱚᱣᱟ ᱫᱚ ᱠᱩᱢᱵᱽᱲᱩ ᱯᱚᱭᱥᱟ ᱛᱮ? ᱱᱚᱣᱟ ᱯᱟᱨᱟ ᱠᱩᱢᱵᱽᱲᱩ ᱠᱟᱛᱮ᱾ ᱪᱷᱤ, ᱤᱧ ᱫᱚᱧ ᱵᱟᱰᱟᱭ ᱞᱮᱠᱷᱟᱱ ᱫᱚᱧ ᱵᱟᱸᱫᱮ ᱦᱚᱸ ᱵᱟᱹᱧ ᱵᱟᱸᱫᱮ ᱠᱤᱨᱤᱧ ᱦᱩᱱᱟᱹᱝ᱾ ᱟᱨ ᱵᱟᱹᱵᱩ, ᱟᱢ ᱩᱭᱦᱟᱹᱨ ᱫᱚᱦᱚᱭ ᱢᱮᱥᱮ, ᱱᱚᱣᱟ ᱠᱚ ᱪᱮᱫᱟᱜ ᱫᱚᱢ ᱱᱚᱝᱠᱟ ᱫᱚ ᱵᱚᱦᱚᱜ ᱫᱚᱢ ᱟᱹᱜᱩᱭᱮᱫᱼᱟ ᱢᱟᱥᱮ? ᱵᱟᱹᱵᱩ, ᱢᱤᱫᱴᱤᱡ ᱠᱟᱛᱷᱟᱧ ᱢᱮᱛᱟᱢ ᱠᱟᱱᱟ, ᱟᱸᱡᱚᱢ ᱢᱮ᱾ ᱛᱮᱦᱮᱧ ᱠᱷᱚᱱ ᱩᱭᱦᱟᱹᱨ ᱵᱚᱫᱚᱞ ᱢᱮ᱾ ᱟᱨ ᱵᱟᱝᱠᱷᱟᱱ ᱡᱩᱫᱤ ᱱᱚᱣᱟ ᱠᱚ ᱠᱟᱹᱢᱤ ᱡᱩᱫᱤ ᱵᱟᱢ ᱵᱟᱹᱜᱤᱭᱟ ᱥᱮ, ᱚᱲᱟᱜ ᱜᱮ ᱵᱟᱹᱧ ᱵᱚᱞᱚ ᱦᱚᱪᱚ ᱟᱹᱵᱤᱱᱟ᱾ ᱟᱨ ᱵᱤᱴᱤ, ᱟᱢ ᱦᱚᱸ ᱩᱭᱦᱟᱹᱨ ᱵᱚᱫᱚᱞ ᱢᱮ᱾ ᱟᱢ ᱡᱩᱫᱤ ᱱᱚᱣᱟ ᱠᱚ ᱵᱟᱢ ᱵᱟᱹᱜᱤᱭᱟ ᱥᱮ, ᱚᱲᱟᱜ ᱠᱷᱚᱱ ᱜᱤᱧ ᱞᱟᱜᱟ ᱩᱰᱩᱠ ᱵᱮᱱᱟ, ᱚᱲᱟᱜ ᱜᱮ ᱵᱟᱹᱧ ᱵᱚᱞᱚ ᱦᱚᱪᱚ ᱟᱹᱵᱤᱱᱟ᱾ ᱵᱟᱝᱟ ᱫᱤ, ᱚᱱᱠᱟ ᱫᱚ ᱟᱞᱚᱢ ᱠᱟᱹᱢᱤᱭᱟ, ᱵᱟᱠᱷᱟᱱ ᱟᱹᱞᱤᱧ ᱚᱠᱟ ᱨᱮᱞᱤᱧ ᱛᱟᱦᱮᱱᱟ? ᱟᱸᱡᱚᱢ ᱵᱤᱱ, ᱚᱠᱚᱭᱟᱜ ᱵᱤᱱ ᱟᱹᱜᱩ ᱟᱠᱟᱫ, ᱫᱩ ᱤᱫᱤ ᱦᱚᱴᱚ ᱠᱟᱜ ᱵᱤᱱ᱾ ᱟᱫᱚ ᱛᱚᱵᱮ ᱟᱵᱚ ᱫᱚ ᱪᱮᱫ ᱛᱮᱵᱚ ᱟᱹᱥᱩᱞᱚᱜ ᱛᱮ ᱱᱟᱦᱟᱜ? ᱡᱟᱦᱟᱱᱟᱜ ᱛᱮᱜᱮ ᱵᱚᱱ ᱟᱹᱥᱩᱞᱟ, ᱱᱚᱣᱟ ᱠᱚᱫᱚ ᱵᱟᱭ ᱵᱷᱟᱹᱜᱤᱭᱟ, ᱦᱚᱲᱟᱜ ᱡᱤᱱᱤᱥ ᱫᱚ ᱟᱹᱜᱩ ᱠᱟᱛᱮ ᱫᱚ᱾ ᱦᱳᱭ, ᱛᱚᱵᱮ ᱪᱚᱞᱚ ᱵᱚ ᱤᱫᱤ ᱦᱚᱴᱚ ᱠᱟᱜᱼᱟ, ᱟᱫᱚ ᱛᱮᱦᱮᱧ ᱠᱷᱚᱱ ᱫᱚ ᱵᱟᱹᱞᱤᱧ ᱠᱟᱹᱢᱤᱭᱟ᱾ ᱚᱠᱚᱭᱟᱜ ᱵᱤᱱ ᱟᱹᱜᱩ ᱠᱟᱜ? ᱪᱚᱞᱚ, ᱫᱮᱞᱟ ᱤᱧ ᱥᱟᱞᱟᱜ᱾ ᱵᱮᱨᱮᱫ ᱵᱤᱱ᱾ ᱮᱫᱤ, ᱱᱩᱜᱼᱩ ᱱᱩᱭ ᱜᱮ᱾ ᱱᱩᱜᱼᱩ ᱱᱩᱭ᱾ ᱯᱮᱲᱟ ᱫᱟᱫᱟ᱾ ᱱᱩᱜᱼᱩ ᱱᱩᱭ ᱜᱮ᱾ ᱮ ᱯᱮᱲᱟ ᱫᱟᱫᱟ, ᱦᱮᱸ᱾ ᱢᱟᱥᱮ ᱵᱮᱨᱮᱫ ᱞᱮᱱ ᱢᱮ᱾ ᱪᱮᱫ ᱠᱟᱛᱷᱟ ᱢᱟᱥᱮ? ᱢᱮᱱᱠᱷᱟᱱ ᱱᱩᱠᱤᱱ ᱜᱮ ᱟᱢᱟᱜ ᱡᱤᱱᱤᱥ ᱠᱤᱱ ᱤᱫᱤ ᱞᱮᱫ ᱛᱟᱦᱮᱸᱫ᱾ ᱦᱳᱭ, ᱦᱳᱭ, ᱱᱩᱠᱤᱱ ᱜᱮ, ᱱᱩᱠᱤᱱ ᱜᱮ, ᱱᱩᱠᱤᱱ ᱜᱮ ᱡᱷᱚᱛᱚᱱᱟᱜ ᱠᱤᱱ ᱤᱫᱤ ᱠᱮᱫ ᱛᱤᱧᱟ᱾ ᱱᱩᱠᱤᱱ ᱠᱷᱟᱹᱛᱤᱨ ᱱᱚᱰᱮᱧ ᱜᱤᱛᱤᱡ ᱟᱠᱟᱱᱟ, ᱤᱧ ᱯᱩᱨᱟᱹ ᱮᱴᱠᱮᱴᱚᱬᱮ, ᱚᱲᱟᱜ ᱦᱚᱸ ᱵᱟᱹᱧ ᱪᱟᱞᱟᱣ ᱫᱟᱲᱮᱭᱟᱜ ᱠᱟᱱᱟ᱾ ᱢᱮᱱᱠᱷᱟᱱ ᱫᱚ ᱱᱤᱛᱚᱜ ᱫᱚ ᱪᱮᱫ ᱦᱚᱸ ᱟᱞᱚᱢ ᱩᱭᱦᱟᱹᱨᱟ, ᱤᱧ ᱢᱮᱱᱟᱹᱧᱟ ᱥᱮ᱾ ᱡᱮ ᱱᱩᱠᱤᱱ ᱟᱢᱟᱜ ᱡᱤᱱᱤᱥ ᱠᱤᱱ ᱤᱫᱤ ᱞᱮᱫᱼᱟ ᱥᱮ? ᱟᱪᱪᱷᱟ᱾ ᱱᱩᱠᱤᱱ ᱯᱚᱨᱮᱧ ᱟᱹᱜᱩ ᱟᱠᱟᱫ ᱠᱤᱱᱟ ᱟᱢᱟᱜ ᱡᱤᱱᱤᱥ ᱠᱤᱱ ᱮᱢᱟᱢ ᱠᱷᱟᱹᱛᱤᱨ᱾ ᱚᱦᱚ, ᱡᱷᱚᱛᱚ ᱡᱤᱱᱤᱥ ᱠᱤᱱ ᱟᱹᱜᱩ ᱨᱩᱣᱟᱹᱲ ᱠᱟᱜ ᱛᱤᱧᱟ ᱵᱟ? ᱦᱳᱭ, ᱦᱳᱭ᱾ ᱫᱮ, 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 ᱫᱮ ᱛᱚᱵᱮ᱾ ᱞᱚᱜᱚᱱ ᱮᱢᱟᱭ ᱢᱮ᱾ ᱱᱚᱣᱟ ᱨᱮ ᱛᱤᱱᱟᱹᱜ ᱢᱟᱨᱟᱝ ᱢᱟᱨᱟᱝ ᱡᱤᱱᱤᱥ ᱦᱮᱱᱟᱜ ᱛᱤᱧᱟ, ᱢᱮᱱᱫᱚ ᱛᱤᱱᱟᱹᱜ ᱜᱟᱱ ᱴᱟᱠᱟ ᱯᱩᱭᱥᱟᱹ ᱨᱮᱱᱟᱜ ᱴᱨᱟᱱᱡᱟᱠᱥᱚᱱ ᱱᱚᱰᱮ ᱠᱷᱚᱡ ᱦᱩᱭᱩᱜ ᱠᱟᱱᱟ, ᱟᱯᱮ ᱫᱚ ᱵᱟᱯᱮ ᱵᱟᱲᱟᱭᱟ᱾ ᱫᱮ, ᱫᱮ, ᱱᱚᱣᱟ ᱦᱚᱸ ᱫᱮ᱾ ᱱᱚᱣᱟ ᱠᱮᱢᱨᱟ ᱦᱚᱸ ᱛᱤᱱᱟᱹᱜ ᱫᱟᱢ ᱡᱤᱱᱤᱥ ᱠᱟᱱᱟ, ᱵᱟᱯᱮ ᱵᱟᱲᱟᱭᱟ᱾ ᱟᱯᱮ ᱯᱮ ᱵᱟᱲᱟᱭᱟ ᱠᱤ? ᱟᱯᱮ ᱯᱮ ᱵᱟᱲᱟᱭᱟ ᱤᱧ ᱚᱠᱚᱭ ᱠᱟᱹᱱᱟᱹᱧ? ᱵᱟᱲᱟᱭᱟ ᱯᱮ? ᱵᱟᱝ᱾ ᱤᱧ ᱫᱚ ᱢᱤᱫᱴᱟᱝ ᱢᱚᱱᱛᱨᱤ ᱦᱚᱯᱚᱱ ᱠᱟᱹᱱᱟᱹᱧ᱾ ᱠᱷᱟᱹᱞᱤ ᱠᱚᱞᱮᱡᱽ ᱜᱤᱫᱽᱨᱟᱹ ᱠᱚᱠᱚ ᱞᱟᱹᱭ ᱠᱮᱫ ᱛᱮ ᱟᱞᱮᱨᱮᱱ ᱠᱚᱞᱮᱡᱽ ᱡᱚᱴᱟᱣ ᱥᱟᱞᱟᱜ ᱤᱧ ᱫᱚ ᱦᱮᱡ ᱠᱟᱛᱮᱱ ᱯᱷᱳᱴᱳ ᱠᱟᱹᱴᱤᱡ ᱤᱧ ᱩᱴᱷᱟᱹᱣ ᱛᱟᱦᱮᱸᱫ᱾ ᱟᱨ ᱱᱚᱣᱟ ᱦᱟᱱᱮ ᱦᱟᱱᱛᱮ ᱨᱮ ᱟᱹᱰᱤ ᱜᱟᱱ ᱦᱮᱱᱟᱜ ᱠᱚ ᱛᱟᱞᱮᱭᱟ, ᱥᱟᱺᱜᱤᱧ ᱧᱚᱜ ᱨᱮᱜᱮ᱾ ᱤᱧ ᱴᱷᱮᱡ ᱯᱷᱳᱱ ᱵᱟᱹᱱᱩᱜ ᱛᱮ ᱩᱱᱠᱩ ᱵᱟᱠᱚ ᱯᱟᱱᱛᱮ ᱫᱟᱲᱮᱭᱟᱹᱧ ᱠᱟᱱᱟ, ᱵᱟᱠᱷᱟᱡ ᱫᱚ ᱥᱟᱸᱜᱮ ᱥᱟᱝ ᱠᱚ ᱥᱮᱴᱮᱨ ᱠᱚᱜᱼᱟ᱾ ᱟᱯᱮ ᱵᱟᱯᱮ ᱵᱟᱲᱟᱭᱟ, ᱵᱩᱡᱷᱟᱹᱣ? ᱟᱨ ᱱᱩᱜᱼᱩ ᱱᱩᱠᱤᱱ ᱠᱤᱱ ᱤᱫᱤ ᱠᱮᱜᱼᱟ, ᱱᱩᱭ ᱛᱤᱱᱟᱹᱜ ᱯᱩᱭᱥᱟᱹ ᱧᱟᱢ ᱵᱟᱠᱷᱨᱟ, ᱡᱩᱫᱤ ᱠᱤᱱ ᱞᱟᱹᱭ ᱠᱮᱭᱟ ᱯᱩᱭᱥᱟᱹ ᱛᱮ ᱩᱫᱷᱟᱹᱨ ᱛᱮ, ᱵᱟᱝ ᱩᱫᱷᱟᱹᱨ ᱛᱮ ᱨᱮᱦᱚᱸ ᱫᱟᱱ ᱟᱠᱟᱨ ᱛᱤᱧ ᱮᱢ ᱠᱮᱠᱤᱱᱟ ᱦᱩᱱᱟᱹᱝ᱾ ᱟᱪᱪᱷᱟ, ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱟᱹᱵᱤᱱ ᱫᱚ ᱱᱩᱠᱤᱱ ᱫᱚ ᱚᱠᱟ ᱞᱮᱠᱟ ᱥᱟᱹᱜᱟᱹᱭ? ᱱᱩᱠᱩ ᱫᱚ ᱟᱞᱮ ᱚᱲᱟᱜ ᱨᱮᱱ ᱜᱮ᱾ ᱚᱦᱚ, ᱟᱯᱮ ᱚᱲᱟᱜ ᱜᱤᱫᱽᱨᱟᱹ ᱜᱮ? ᱦᱳᱭ᱾ ᱱᱩᱭ ᱫᱚ ᱚᱠᱚᱭ, ᱦᱩᱰᱤᱧ ᱵᱚᱭᱦᱟ? ᱦᱳᱭ᱾ ᱟᱨ ᱱᱩᱭ ᱟᱯᱮ ᱵᱤᱴᱤ? ᱦᱳᱭ, ᱦᱩᱰᱤᱧ ᱵᱤᱴᱤ ᱛᱟᱞᱮ᱾ ᱮᱥ, ᱵᱮᱥ ᱴᱷᱤᱠᱮᱢ ᱞᱟᱹᱭ ᱠᱟᱜ ᱠᱤᱱᱟ ᱥᱮ ᱱᱚᱣᱟ ᱠᱚ ᱡᱤᱱᱤᱥ? ᱦᱚᱸ, ᱞᱟᱹᱭ ᱠᱟᱜ ᱠᱤᱱᱟ᱾ ᱟᱨ ᱵᱮᱥ ᱪᱚᱨᱚᱠ ᱤᱧ ᱚᱫᱷᱟ ᱟᱠᱟᱫ ᱠᱤᱱᱟ᱾ ᱚᱫᱷᱟ ᱟᱠᱟᱫ ᱠᱤᱱᱟᱢ ᱛᱚ? ᱵᱟᱹᱠᱤᱱ ᱵᱩᱡᱷᱟᱹᱣ ᱫᱟᱲᱮᱭᱟᱜ ᱠᱟᱱᱟ, ᱠᱩᱢᱵᱽᱲᱩ ᱜᱤᱫᱽᱨᱟᱹ ᱫᱚ᱾ ᱱᱩᱠᱤᱱ ᱫᱚ ᱤᱫᱤ ᱠᱟᱛᱮ ᱵᱮᱥ ᱴᱷᱤᱠ ᱴᱤᱭᱩᱥᱚᱱ ᱠᱤᱱ ᱢᱮ᱾ ᱦᱳᱭ᱾ ᱟᱢ ᱞᱮᱠᱟ ᱡᱩᱫᱤ ᱱᱩᱠᱤᱱ ᱠᱤᱱ ᱵᱩᱡᱷᱟᱹᱣ ᱠᱚᱜᱼᱟ ᱥᱮ, ᱟᱯᱮ ᱫᱚ ᱛᱤᱥ ᱫᱤᱱ ᱨᱮ ᱢᱟᱨᱟᱝ ᱦᱚᱲ ᱯᱮ ᱵᱮᱱᱟᱣ ᱠᱚᱜᱼᱟ᱾ ᱵᱩᱡᱷᱟᱹᱣ ᱥᱮ? ᱯᱮᱲᱟ ᱢᱟᱹᱭ, ᱦᱚᱸ᱾ ᱢᱤᱫᱴᱟᱝ ᱠᱟᱛᱷᱟᱧ ᱞᱟᱹᱭᱮᱜᱼᱟ᱾ ᱦᱚᱸ᱾ ᱛᱚ ᱟᱢ ᱱᱚᱜᱼᱚᱭ ᱡᱮ ᱟᱹᱰᱤ ᱵᱮᱥᱟᱜ ᱮᱢ ᱠᱟᱹᱢᱤ ᱠᱮᱜᱼᱟ, ᱚᱱᱟ ᱨᱟᱹᱥᱠᱟᱹ ᱛᱮ ᱤᱧ, ᱦᱮᱸ, ᱚᱱᱟ ᱨᱟᱹᱥᱠᱟᱹ ᱛᱮ ᱤᱧ ᱥᱮᱱᱚᱜ ᱢᱟᱲᱟᱝ ᱨᱮ ᱦᱟᱸᱜ, ᱟᱞᱮ ᱠᱚᱲᱟ ᱠᱚ ᱥᱟᱞᱟᱜ ᱤᱧ ᱨᱚᱯᱚᱲ ᱞᱮᱱ ᱜᱮ᱾ ᱥᱮᱱᱚᱜ ᱢᱟᱲᱟᱝ ᱨᱮ ᱦᱟᱸᱜ, ᱟᱯᱮ ᱴᱚᱞᱟ ᱫᱚ ᱚᱠᱟ ᱚᱱᱟ? ᱦᱳᱭ, ᱚᱱᱟ ᱧᱮᱞᱚᱜ ᱠᱟᱱᱟ᱾ ᱪᱟᱞᱟᱣ ᱠᱟᱛᱮ ᱦᱟᱸᱜ ᱯᱩᱭᱥᱟᱹ ᱨᱟᱹᱥᱠᱟᱹ ᱛᱮ, ᱥᱤᱨᱯᱷᱟᱹ ᱞᱮᱠᱟᱛᱮ 50,000 ᱴᱟᱠᱟᱧ ᱦᱳᱭ, ᱦᱳᱭ, ᱚᱱᱟ ᱫᱚ ᱤᱧ ᱜᱤᱧ ᱥᱟᱵᱟ, ᱚᱱᱟ ᱫᱚ ᱤᱧ ᱜᱤᱧ ᱥᱟᱵᱟ᱾ ᱪᱮᱫ ᱮᱢ ᱞᱟᱹᱭ ᱠᱮᱜᱼᱟ? 50,000 ᱴᱟᱠᱟ᱾ ᱟᱢ ᱫᱚ ᱠᱩᱲᱤ ᱠᱟᱱ ᱫᱚ ᱟᱢ ᱫᱚᱢ ᱟᱫ ᱮᱢᱟᱱᱟ, ᱵᱟᱠᱷᱟᱱ ᱠᱚ ᱨᱮᱡ ᱮᱢᱟᱱ ᱢᱮᱭᱟ᱾ ᱛᱷᱤᱨᱚᱜ ᱢᱮ᱾ ᱠᱩᱢᱵᱽᱲᱩ ᱠᱚᱫᱚ ᱟᱞᱚᱢ ᱮᱢᱟᱭᱟ᱾ ᱛᱷᱤᱨᱚᱜ ᱢᱮ᱾ ᱟᱢᱟᱜ ᱠᱟᱹᱢᱤ ᱧᱮᱞ ᱛᱮᱫᱚ ᱵᱟᱝ ᱧᱟᱢᱚᱜ ᱠᱟᱱᱟ᱾ ᱤᱧ ᱫᱚ ᱱᱩᱭ ᱟᱢ ᱫᱤᱫᱤᱭᱟᱜ ᱠᱟᱹᱢᱤ ᱧᱮᱞ ᱛᱤᱧ ᱮᱢᱚᱜ ᱠᱟᱱᱟ᱾ ᱟᱪᱪᱷᱟ ᱯᱮᱲᱟ ᱢᱟᱹᱭ, ᱪᱮᱫ ᱛᱟᱵᱤᱱ ᱧᱩᱛᱩᱢ ᱢᱟᱥᱮ ᱞᱟᱹᱭ ᱵᱤᱱ? ᱞᱤᱞᱤᱢᱩᱱᱤ᱾ ᱞᱤᱞᱢᱩᱱᱤ? ᱦᱳᱭ᱾ ᱟᱪᱪᱷᱟ ᱴᱷᱤᱠ ᱜᱮᱭᱟ, ᱞᱤᱞᱢᱩᱱᱤ ᱠᱩᱞᱤ ᱞᱮᱠᱷᱟᱱ ᱚᱱᱟ ᱴᱚᱞᱟ ᱨᱮᱠᱚ ᱞᱟᱹᱭ ᱫᱟᱲᱮᱭᱟᱜᱼᱟ᱾ ᱱᱤᱦᱟᱹᱛ ᱜᱮᱠᱚ ᱞᱟᱹᱭᱟ᱾ ᱴᱷᱤᱠ ᱜᱮᱭᱟ, ᱛᱚᱵᱮ ᱥᱮᱱᱚᱜ ᱢᱟᱲᱟᱝ ᱨᱮ 50,000 ᱴᱟᱠᱟ ᱨᱟᱹᱥᱠᱟᱹ ᱛᱮ, ᱦᱮᱸ? ᱦᱮᱸ᱾ ᱪᱮᱫᱟᱜ ᱥᱮ ᱱᱚᱣᱟ ᱫᱚ ᱡᱤᱱᱤᱥ ᱡᱟᱦᱟᱸ ᱛᱤᱱᱟᱹᱜ ᱵᱤᱱ ᱨᱩᱣᱟᱹᱲ ᱠᱮᱜᱼᱟ ᱥᱮ, ᱱᱚᱣᱟ ᱫᱚ ᱞᱟᱠᱷ ᱞᱟᱠᱷ ᱴᱟᱠᱟ ᱨᱮᱱᱟᱜ ᱡᱤᱱᱤᱥ ᱠᱟᱱᱟ᱾ ᱱᱩᱠᱤᱱ ᱞᱟᱹᱭᱟᱫ ᱠᱤᱱᱟ ᱱᱚᱣᱟ ᱫᱚ 40,000 ᱴᱟᱠᱟ, ᱢᱮᱱᱠᱷᱟᱱ ᱱᱚᱣᱟ ᱠᱮᱢᱮᱨᱟ ᱜᱮ 1 ᱞᱟᱠᱷ ᱴᱟᱠᱟ ᱫᱟᱢ, ᱟᱨ ᱱᱚᱣᱟ 20,000 ᱤᱧ ᱞᱟᱹᱭᱟᱫ ᱠᱤᱱᱟ, ᱱᱚᱣᱟ ᱫᱟᱢ ᱜᱮ 50,000 ᱴᱟᱠᱟ ᱫᱟᱢ᱾ ᱵᱩᱡᱷᱟᱹᱣ ᱥᱮ? ᱱᱩᱠᱤᱱ ᱫᱚ ᱵᱟᱹᱠᱤᱱ ᱵᱟᱲᱟᱭᱟ, ᱵᱚᱠᱟᱧ ᱵᱮᱱᱟᱣ ᱠᱮᱫ ᱠᱤᱱᱟ᱾ ᱦᱮᱸ ᱵᱚᱭᱦᱟ, ᱵᱟᱹᱵᱩ, ᱩᱭᱦᱟᱹᱨ ᱵᱚᱫᱚᱞ ᱢᱮ ᱵᱟᱹᱵᱩ, ᱩᱭᱦᱟᱹᱨ ᱵᱚᱫᱚᱞ ᱢᱮ᱾ ᱟᱨ ᱵᱤᱴᱤ, ᱟᱢ ᱦᱚᱸ ᱠᱩᱲᱤ ᱦᱚᱯᱚᱱ ᱦᱩᱭ ᱠᱟᱛᱮ ᱱᱚᱝᱠᱟᱱᱟᱜ ᱡᱤᱱᱤᱥ ᱠᱚ ᱠᱩᱢᱵᱽᱲᱩ ᱫᱚ ᱵᱟᱭ ᱥᱚᱵᱷᱟᱜ ᱠᱟᱱᱟ᱾ ᱦᱳᱭ ᱯᱮᱲᱟ ᱫᱟᱫᱟ, ᱤᱧ ᱵᱩᱡᱷᱟᱹᱣ ᱟᱠᱟᱫ ᱠᱤᱱᱟ᱾ ᱦᱳᱭ, ᱩᱭᱦᱟᱹᱨ ᱵᱚᱫᱚᱞ ᱢᱮ ᱟᱢ ᱦᱚᱸ᱾ ᱴᱷᱤᱠ ᱜᱮᱭᱟ ᱛᱚᱵᱮ, ᱦᱮᱸ? ᱦᱚᱸ, ᱢᱟ ᱯᱮᱲᱟ ᱫᱟᱫᱟ᱾ ᱥᱮᱱᱚᱜ ᱠᱟᱹᱱᱟᱹᱧ᱾ ᱦᱚᱸ᱾ ᱟᱹᱰᱤ ᱜᱟᱱ ᱠᱚ ᱯᱷᱳᱱᱮᱜᱼᱟ, ᱤᱧ ᱢᱮᱛᱟ ᱠᱚᱣᱟ᱾